ᱥᱣᱟᱜᱚᱛ ᱦᱩᱭᱱᱟ᱾ हम लोग के लिए पैसा भेजा है नाश्ता करने के लिए। हम लोग नाश्ता करने टाइम का था, हम लोग खाना ही खाना। ᱱᱩᱠᱤᱱ ᱥᱟᱨ ᱦᱮᱸ, ᱦᱮᱸ᱾ ᱟᱹᱰᱤ ᱟᱹᱰᱤ ᱥᱟᱨᱦᱟᱣ᱾ ᱟᱞᱮ ᱥᱮᱫ ᱠᱷᱚᱱ ᱟᱹᱰᱤ ᱜᱚᱲᱚ ᱥᱚᱯᱚᱦᱚᱫ ᱪᱟᱞᱟᱣ ᱵᱟᱹᱠᱤᱱ ᱫᱟᱲᱮᱭᱟᱜᱼᱟ, ᱠᱤᱱᱛᱩ ᱦᱮᱡ ᱠᱟᱛᱮ ᱱᱚᱰᱮ ᱟᱞᱮ ᱥᱣᱟᱜᱚᱛ ᱠᱮᱫᱟ ᱠᱚ, ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ᱾ ᱛᱮᱦᱮᱧ ᱥᱮᱛᱟᱜ ᱟᱨ ᱛᱮᱦᱮᱧ ᱫᱚ ᱨᱩᱣᱟᱹᱲ ᱦᱩᱭᱩᱜ ᱠᱟᱱᱟ ᱱᱚᱜᱼᱚᱭ ᱡᱟᱦᱟᱸ ᱥᱮᱱᱚᱜ ᱡᱟᱭᱜᱟ ᱨᱮᱜᱮ᱾ ᱵᱟᱭ ᱧᱮᱞᱚᱜ ᱠᱟᱱᱟ, ᱯᱩᱨᱟᱹ ᱦᱟᱹᱨᱭᱟᱹᱲ ᱦᱟᱹᱨᱭᱟᱹᱲ ᱥᱮ ᱱᱚᱛᱮ ᱠᱷᱚᱱᱟᱜ ᱚᱱᱟ ᱥᱟᱨᱥᱚ ᱤᱭᱟᱹ ᱵᱟᱜᱟᱱ ᱨᱮᱜᱮ ᱱᱚᱜᱼᱚᱭ ᱛᱟᱹᱨᱤ ᱧᱮᱞᱚᱜ ᱠᱟᱱᱟ ᱥᱮ ᱯᱩᱨᱟᱹ ᱨᱮ᱾ ᱟᱨ ᱤᱧ ᱫᱚ ᱯᱩᱨᱟᱹ ᱩᱭᱩ ᱯᱚᱴᱚᱢ ᱟᱠᱟᱱᱟ ᱥᱮ, ᱥᱳᱭᱮᱴᱟᱨ ᱠᱚ ᱱᱚᱛᱮᱧ ᱛᱟᱥᱮ ᱟᱠᱟᱫ᱾ ᱱᱚᱣᱟ ᱥᱳᱭᱮᱴᱟᱨ ᱥᱮ ᱯᱩᱨᱟᱹ ᱛᱤᱧ ᱞᱚᱦᱚᱫ ᱪᱟᱵᱟ ᱞᱮᱱᱟ, ᱥᱳᱭᱮᱴᱟᱨ ᱠᱚ ᱞᱩᱜᱽᱲᱤ ᱠᱚ ᱥᱮ ᱨᱟᱵᱟᱝ ᱤᱧ ᱠᱟᱱᱟ ᱥᱮ, ᱯᱟᱞᱮ ᱨᱩᱣᱟᱹ ᱛᱤᱧ ᱦᱤᱡᱩᱜ ᱠᱟᱱᱟ ᱥᱮ ᱪᱮᱫ ᱥᱮ᱾ ᱟᱨ ᱱᱤᱛᱚᱜ ᱪᱚᱞᱚ ᱱᱤᱛᱚᱜ ᱱᱟᱥᱛᱟ ᱵᱟᱲᱟ ᱠᱟᱛᱮ ᱛᱷᱚᱲᱟ ᱟᱨᱟᱢ ᱧᱚᱜ ᱟᱹᱧ ᱦᱮᱸ ᱥᱮ᱾ ᱟᱨ ᱥᱮᱴᱮᱨ ᱠᱟᱱᱟ ᱞᱮ ᱥᱮ ᱫᱷᱤᱱᱟᱹᱱ ᱛᱤᱨᱮ ᱥᱮᱴᱮᱨᱚᱜ ᱠᱟᱱᱟ᱾ ᱴᱟᱭᱤᱢ ᱢᱮᱱᱟᱜᱼᱟ ᱥᱮ 12:30 ᱫᱮᱠᱷᱟᱣᱮᱫᱼᱟ᱾ ᱦᱚᱞᱟ ᱞᱮ ᱫᱮᱡ ᱟᱠᱟᱱᱟ ᱥᱮ ᱫᱷᱤᱱᱟᱹᱱ ᱦᱟᱸᱜ ᱛᱤᱨᱮ ᱞᱮ ᱥᱮᱴᱮᱨᱚᱜᱼᱟ᱾ ᱦᱚᱞᱟ ᱟᱹᱭᱩᱵ ᱞᱮ ᱫᱮᱡ ᱟᱠᱟᱱᱟ ᱥᱮ ᱠᱟᱨᱤᱵ 12:30 ᱵᱟᱡᱮ ᱞᱮᱠᱟ ᱦᱚᱞᱟ ᱟᱹᱭᱩᱵ ᱞᱮ ᱫᱮᱡ ᱟᱠᱟᱱᱟ᱾ ᱛᱮᱦᱮᱧ ᱦᱟᱸᱜ ᱥᱮ 12:30 ᱜᱮ ᱫᱮᱠᱷᱟᱣᱮᱫᱼᱟ᱾ ᱚᱠᱟ ᱴᱨᱮᱱ ᱛᱟᱦᱮᱸ ᱠᱟᱱᱟ ᱥᱮ 8:45 ᱨᱮ ᱛᱟᱦᱮᱸ ᱠᱟᱱᱟ, ᱛᱚ ᱧᱤᱫᱟᱹ ᱦᱮᱡ ᱮᱱᱟ ᱛᱤᱱᱟᱹᱜ, 12:30, 12:25 ᱨᱮ ᱦᱮᱡ ᱮᱱᱟ, ᱛᱚ ᱮᱱᱟ 12:30 ᱥᱟᱰᱮ ᱮᱱᱟ ᱥᱮ ᱟᱹᱰᱤ ᱪᱟᱹᱞᱩ ᱛᱮ 12:30 ᱥᱟᱰᱮ ᱮᱱᱟ᱾ ᱟᱨ ᱱᱤᱛᱚᱜ ᱱᱟᱥᱛᱟ ᱵᱟᱲᱟ ᱠᱟᱛᱮ ᱜᱚᱨᱚᱢ ᱜᱚᱨᱚᱢ ᱟᱹᱰᱤ ᱪᱟᱯ ᱵᱩᱡᱷᱟᱹᱜ ᱠᱟᱱᱟ᱾ ᱦᱚᱞᱟ ᱯᱩᱨᱟᱹ ᱱᱚᱛᱮ ᱫᱚ ᱯᱩᱨᱟᱹ ᱫᱟᱜ ᱠᱮᱜᱼᱟ, ᱯᱩᱨᱟᱹ ᱡᱷᱚᱨᱚ ᱡᱷᱚᱨᱚ ᱫᱟᱜ᱾ ᱥᱮᱛᱟᱜ ᱠᱷᱚᱱ ᱡᱟᱜᱮ ᱥᱮᱛᱟᱜ ᱢᱟᱱᱮ ᱯᱩᱨᱟᱹ ᱠᱚᱲᱦᱟ ᱞᱟᱜᱼᱟᱭ ᱥᱮ, ᱯᱩᱨᱟᱹ ᱯᱩᱸᱰ ᱯᱩᱸᱰ ᱮᱠᱫᱚᱢ ᱦᱚᱲ ᱦᱚᱸ ᱵᱟᱠᱚ ᱧᱮᱞᱚᱜ ᱚᱱᱠᱟ ᱠᱚᱲᱦᱟ ᱞᱟᱜᱼᱟᱭ ᱛᱟᱦᱮᱸᱫ᱾ ᱩᱥᱠᱮ ᱵᱟᱫ 10 ᱵᱟᱡᱮ ᱠᱷᱚᱱ ᱫᱚ ᱚᱱᱛᱮ ᱪᱩᱯᱩᱨ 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 ᱫᱟᱜ ᱧᱩᱨ ᱠᱟᱱᱟ᱾ ᱟᱹᱭᱩᱵ ᱵᱮᱲᱟ ᱯᱩᱨᱟᱹ ᱡᱷᱚᱨᱚ ᱡᱷᱚᱨᱚ ᱫᱟᱜ ᱧᱩᱨ ᱠᱟᱱᱟ, ᱯᱩᱨᱟᱹ ᱞᱚᱦᱚᱫ ᱥᱚᱨᱚ ᱥᱚᱨᱚ᱾ ᱥᱩᱭᱮᱴᱟᱨ ᱢᱟ ᱯᱩᱨᱟᱹ ᱞᱚᱦᱚᱫ ᱪᱟᱵᱟ ᱞᱮᱱᱟ, ᱱᱤᱛᱚᱜ ᱯᱩᱨᱟᱹ ᱦᱟᱣᱮᱫ ᱠᱟᱱᱟ ᱱᱤᱛᱚᱜ ᱫᱚ ᱥᱮ ᱦᱚᱨᱚᱜ ᱜᱟᱱᱚᱜᱼᱟ, ᱦᱟᱣᱟ ᱡᱚ ᱦᱩᱭᱩᱜ ᱠᱟᱱᱟ᱾ ᱥᱩᱨ ᱠᱷᱚᱱ ᱟᱹᱰᱤ ᱪᱮᱦᱨᱟ ᱧᱮᱞᱚᱜᱼᱟ᱾ ᱟᱨ ᱤᱭᱟᱹ ᱠᱚ ᱥᱟᱨᱥᱚ ᱠᱷᱮᱛ ᱜᱮ ᱵᱮᱠ ᱥᱟᱭᱤᱰ ᱛᱷᱚᱲᱟ ᱫᱮᱠᱷᱟᱣ ᱥᱮ ᱱᱟᱥᱛᱟ ᱠᱚᱨᱮ᱾ ᱱᱚᱜᱼᱚᱭ ᱧᱮᱞ ᱯᱮ, ᱥᱟᱨᱥᱚ ᱵᱟᱜᱟᱱ ᱜᱚᱴᱟ ᱜᱮ ᱱᱚᱛᱮ ᱫᱚ ᱥᱟᱨᱥᱚ ᱜᱮ ᱧᱟᱢᱚᱜ, ᱪᱮᱫ ᱫᱚ ᱵᱟᱝ ᱧᱟᱢᱚᱜ᱾ ᱯᱩᱨᱟᱹ ᱥᱯᱤᱰ ᱨᱮ ᱪᱟᱞᱟᱜ ᱠᱟᱱᱟ ᱥᱮ, ᱟᱹᱰᱤ ᱢᱚᱡᱽ ᱧᱮᱞᱚᱜᱼᱟ᱾ ᱪᱮᱫᱟᱜ ᱪᱮᱫ ᱵᱟᱜᱟᱱ ᱠᱚ ᱫᱩᱱᱤᱭᱟᱹ ᱵᱷᱳᱨ ᱠᱷᱮᱛᱤ ᱵᱟᱲᱤ, ᱱᱚᱛᱮ ᱫᱚ ᱠᱷᱟᱹᱞᱤ ᱪᱟᱹᱥᱤ ᱫᱤᱥᱚᱢ ᱠᱟᱱᱟ ᱱᱚᱛᱮ ᱫᱚ᱾ ᱴᱨᱮᱱ ᱯᱩᱨᱟᱹ ᱥᱯᱤᱰ ᱨᱮ ᱢᱮᱱᱟᱜᱼᱟ᱾ ᱧᱮᱞ ᱫᱟᱲᱮᱭᱟᱜ ᱠᱟᱱᱟ᱾ ᱛᱚ ᱚᱱᱠᱟ ᱵᱤᱪ ᱨᱮ ᱵᱤᱪ ᱨᱮ ᱚᱲᱟᱜ ᱛᱮᱭᱟᱨ ᱠᱟᱜᱼᱟ ᱠᱚ ᱪᱟᱹᱥᱤ ᱛᱟᱠᱚ, ᱱᱚᱜᱼᱚᱭ ᱚᱱᱮ ᱜᱚᱴᱟ ᱠᱚ ᱮᱢ ᱠᱟᱱᱟ᱾ ᱛᱟᱞᱟ ᱵᱟᱹᱫᱽ ᱨᱮ ᱚᱲᱟᱜ ᱠᱟᱜᱼᱟ ᱠᱚ᱾ ᱟᱨ ᱱᱚᱛᱮᱱᱟᱜ ᱵᱟᱹᱫᱽ ᱟᱹᱰᱤ ᱰᱤᱯᱷᱟᱨᱮᱱᱴ ᱜᱮᱭᱟ᱾ ᱟᱲᱮ ᱫᱚ ᱟᱹᱰᱤ ᱦᱚᱯᱚᱱ ᱦᱚᱯᱚᱱ ᱜᱮᱭᱟ ᱱᱚᱜᱼᱚᱭ᱾ पहले हो जाता था, तो मुश्किल है। खास कर बाम से बोला कि नहीं कर पाया है कहीं भी। अकेले गांव में रहता है जी। हाँ, पूरा गांव विरोध करता है, आज तक कुछ नहीं कर पाया। अरे गलती करबे न करेगा, गलत करेगा तब नहीं कुछ करेगा। निकलते ठीक है, लेकिन नमक थोड़ा ज़्यादा लग रहा है आपको। वो इससे कोई दिक्कत नहीं है। मोदी पूछना पड़ेगा। कौन सी? कौन नदी है? सोन नदी है तो बोल नदी। मोदी के साथ। नदी, सोन नदी। ᱥᱚᱱ ᱜᱟᱰᱟ ᱱᱚᱣᱟ ᱫᱚ ᱟᱹᱰᱤ ᱡᱤᱞᱤᱧ ᱜᱮᱭᱟ᱾ ᱥᱚᱱ ᱞᱮᱠᱟ ᱥᱚᱱ ᱦᱤᱡᱩᱜ ᱠᱟᱱᱟ ᱜᱟᱰᱟ᱾ ᱟᱨ ᱵᱟᱹᱞᱩ ᱧᱟᱢᱟ ᱱᱚᱰᱮ ᱫᱚ᱾ 3 किलोमीटर वाला नदी में 3 किलोमीटर चौड़ा। ᱫᱟᱜ ᱠᱚᱢ ᱜᱮᱛᱮ ᱵᱟᱠᱷᱟᱱ ᱱᱚᱛᱮ ᱠᱷᱚᱱ ᱦᱟᱱᱮ ᱟᱹᱰᱤ ᱥᱟᱺᱜᱤᱧ ᱛᱮ ᱢᱮᱱᱟᱜᱼᱟ ᱚᱱᱟ᱾ ᱱᱚᱫᱤ, ᱜᱟᱝᱜᱟ ᱱᱚᱫᱤ᱾ ᱪᱟᱵᱟᱭᱮᱱᱟ᱾ ᱱᱚᱛᱮ ᱜᱚᱴᱟ ᱚᱱᱟ ᱯᱮᱨᱮᱡᱚᱜᱼᱟ᱾ नहीं तो कैसे हम एक बार प्रोग्राम कराइए ना, अच्छा, उसको बुला देता हूँ। बोल देता हूँ। ᱟᱹᱰᱤ ᱜᱮ ᱠᱷᱟᱹᱴᱤ 4 ᱵᱟᱡᱮ ᱥᱮᱴᱮᱨ ᱠᱮᱜᱼᱟᱭ ᱨᱟᱸᱪᱤ ᱥᱴᱮᱥᱚᱱ ᱦᱮᱸᱥᱮ᱾ ᱧᱮᱞ ᱠᱚᱣᱟ ᱞᱮ ᱚᱠᱟ ᱥᱮᱫ ᱢᱮᱱᱟᱜ ᱠᱚ ᱱᱚᱜᱼᱚᱭ᱾ ᱛᱚ ᱦᱚᱞᱟ ᱧᱤᱫᱟᱹ ᱨᱮᱞᱮ ᱫᱮᱡ ᱞᱮᱱᱟ ᱥᱮ, ᱛᱮᱦᱮᱧ ᱜᱚᱴᱟ ᱧᱤᱫᱟᱹ ᱵᱟᱨᱥᱤᱧ ᱧᱤᱫᱟᱹ ᱦᱮᱸᱥᱮ, ᱟᱨ ᱛᱮᱦᱮᱧ ᱥᱮᱛᱟᱜ ᱢᱮᱱ ᱠᱟᱜ ᱢᱮ ᱥᱮ᱾ ᱧᱤᱫᱟᱹ ᱟᱫᱷᱟ ᱞᱟᱜᱟᱣ ᱮᱱᱟ᱾ ᱟᱨ ᱞᱮᱴ ᱜᱮᱭᱟ ᱦᱮᱸᱥᱮ, ᱚᱱᱟ ᱞᱟᱹᱜᱤᱫ ᱱᱟᱜ ᱠᱟᱹᱴᱤᱡ ᱞᱮᱴ ᱜᱮᱭᱟ᱾ ᱫᱮᱞᱟ᱾ ᱮᱭᱟ, ᱮᱭᱟ᱾ ᱟᱨ ᱚᱱᱟ ᱱᱚᱢᱵᱚᱨ 2 ᱨᱮ ᱥᱮᱴᱮᱨ ᱠᱮᱜᱼᱟ ᱦᱮᱸ ᱥᱮ, 8ᱴᱟ ᱵᱟᱡᱮ᱾ ᱯᱩᱨᱟᱹ ᱵᱷᱳᱨ ᱜᱮ ᱚᱱᱟ᱾ ᱱᱚᱛᱮ ᱫᱚ ᱵᱮᱥᱤ ᱵᱟᱝ ᱛᱟᱵᱚᱱᱟ᱾ ᱟᱨ ᱦᱟᱱᱟ ᱯᱟᱥᱴᱟ ᱠᱷᱚᱡᱟᱜ ᱟᱞᱮ ᱱᱚᱣᱟ ᱯᱟᱥᱴᱟ ᱞᱮ ᱦᱮᱡ ᱮᱱᱟ᱾ ᱱᱚᱜᱼᱚᱭ ᱛᱟᱨᱮᱡ ᱱᱤᱛᱚᱜ ᱦᱚᱞᱟ ᱡᱟᱹᱯᱤᱫ ᱜᱮᱞᱮ ᱪᱟᱞᱟᱣ ᱧᱟᱢ, ᱡᱟᱦᱟᱸ ᱦᱤᱞᱳᱜ ᱞᱮ ᱪᱟᱞᱟᱣ ᱤᱱᱟᱹ ᱦᱤᱞᱳᱜ ᱡᱟᱹᱯᱤᱫ ᱜᱮᱞᱮ ᱥᱮᱱ ᱧᱟᱢ ᱠᱮᱫ ᱠᱚᱣᱟ ᱟᱨ ᱛᱮᱦᱮᱧ ᱡᱟᱹᱯᱤᱫ ᱜᱮᱞᱮ ᱦᱮᱡ ᱧᱟᱢ ᱠᱮᱫ ᱠᱚᱣᱟ᱾ ᱩᱱᱠᱩ ᱜᱤᱛᱤᱡ ᱟᱠᱟᱱ ᱜᱮᱭᱟ ᱠᱚ᱾ ᱤᱱᱟᱹ ᱦᱤᱞᱳᱜ ᱦᱟᱞᱮ ᱱᱤᱝᱠᱟᱹ ᱵᱟᱡᱮ ᱜᱮᱞᱮ ᱪᱟᱞᱟᱣ ᱞᱮᱱᱟ ᱛᱟᱦᱮᱸᱫ᱾ ᱟᱨ ᱱᱤᱝᱠᱟᱹ ᱵᱟᱡᱮ ᱜᱮᱞᱮ ᱥᱮᱴᱮᱨ ᱮᱱᱟ᱾ ᱜᱚᱴᱟ ᱴᱮᱥᱚᱱ ᱠᱚ ᱡᱟᱹᱯᱤᱫ ᱟᱠᱟᱫᱼᱟ᱾ ᱟᱨ ᱱᱚᱜᱼᱚ ᱱᱟ ᱴᱨᱮᱱ ᱛᱮᱞᱮ ᱦᱮᱡ ᱮᱱᱟ ᱛᱟᱦᱮᱸᱫ᱾ ᱦᱟᱱᱟ ᱯᱟᱦᱴᱟ ᱠᱷᱚᱱ ᱱᱚᱣᱟ ᱯᱟᱦᱴᱟ ᱞᱮ ᱦᱮᱡ ᱮᱱᱟ᱾ ᱚᱱᱟ ᱜᱮᱛᱚ ᱱᱚᱣᱟ ᱴᱟᱴᱟ ᱞᱮ ᱨᱟᱸᱪᱤ ᱠᱷᱚᱱ ᱴᱟᱴᱟ ᱞᱮ ᱫᱮᱡᱚᱜ ᱠᱟᱱᱟ᱾ चलो, आइए। खाली गया। ᱟᱨ ᱛᱷᱚᱲᱟ ᱜᱟᱱ ᱱᱤᱛᱚᱜ ᱟᱹᱫᱤᱛᱯᱩᱨ ᱨᱮ ᱢᱮᱱᱟᱜ ᱞᱮᱭᱟ ᱥᱮ, ᱫᱩᱣᱟᱨ ᱥᱮᱴᱮᱨ ᱦᱩᱭᱱᱟᱞᱮ᱾ ᱟᱨ ᱯᱩᱨᱟᱹ 1 ᱜᱷᱚᱱᱴᱟ, ᱟᱫᱷᱟ ᱜᱷᱚᱱᱴᱟ ᱯᱩᱨᱟᱹ ᱞᱮᱴ ᱞᱮᱴ ᱟᱹᱜᱩᱭᱮᱫᱼᱟ, ᱚᱱᱟ ᱫᱚ ᱯᱩᱨᱟᱹ ᱞᱮᱴ᱾ ᱱᱚᱣᱟ ᱦᱟᱴᱤᱭᱟ ᱴᱟᱴᱟ ᱱᱚᱜᱚᱨ ᱮᱠᱥᱯᱨᱮᱥ ᱨᱮ ᱱᱤᱛᱚᱜ ᱞᱮ ᱫᱩᱲᱩᱵ ᱟᱠᱟᱱᱟ ᱥᱮ᱾ ᱵᱟᱠᱚ ᱧᱮᱞᱚᱜ ᱠᱟᱱᱟ ᱛᱟᱭᱚᱢ᱾ ᱡᱟᱭᱜᱟ ᱵᱟᱹᱠᱤᱱ ᱠᱩᱥᱤᱭᱟᱜ ᱠᱟᱱᱟ᱾ ᱟᱫᱚ 4:30 ᱨᱮ ᱟᱨ ᱛᱤᱱᱟᱹᱜ ᱞᱮ ᱥᱮᱴᱮᱨᱟ? 5 ᱜᱷᱚᱱᱴᱟ ᱯᱚᱨᱮ, ᱞᱮᱴ ᱜᱮᱭᱟ ᱥᱮ ᱱᱚᱣᱟ ᱜᱟᱹᱰᱤ ᱠᱚᱫᱚ᱾ ᱪᱚᱞᱚ ᱛᱚ ᱴᱟᱴᱟ ᱱᱚᱜᱚᱨ ᱥᱤᱫᱷᱟᱹ ᱧᱚᱜ ᱵᱚᱱ᱾ क्या हुआ, जगह नहीं मिला? ये दोनों को पसंद नहीं यार। ᱟᱢ ᱛᱚ ᱞᱟᱲᱟᱣ ᱠᱮᱜᱼᱟ ᱥᱤᱫᱷᱟᱹ ᱴᱟᱭᱤᱢ ᱨᱮᱜᱮ ᱱᱚᱣᱟ ᱫᱚ᱾ ᱟᱨ ᱥᱮᱛᱟᱜ ᱥᱮᱛᱟᱜ ᱨᱮ ᱱᱚᱜᱼᱚᱭ ᱪᱟᱭ, ᱞᱮᱠᱤᱱ ᱤᱧ ᱫᱚ ᱨᱟᱲᱮᱡ ᱦᱚᱪᱚ ᱤᱧ ᱧᱩᱭᱮᱫᱼᱟ᱾ ᱱᱚᱛᱮ ᱡᱚᱛᱚ ᱠᱚ ᱧᱩᱭᱮᱫᱼᱟ ᱪᱟᱭ, ᱵᱟᱠᱚ ᱧᱮᱞᱚᱜ ᱠᱟᱱᱟ᱾ ᱟᱨ ᱩᱱᱠᱤᱱ ᱛᱟᱹᱠᱤᱱ ᱛᱟᱭᱱᱚᱢ ᱨᱮ ᱢᱮᱱᱟᱜ ᱠᱤᱱᱟ᱾ ᱱᱤᱭᱟᱹ ᱜᱟᱹᱰᱤ ᱛᱮ ᱦᱮᱡ ᱠᱟᱱᱟ ᱱᱤᱛᱚᱜ ᱫᱚ᱾ ᱯᱞᱮᱴᱯᱷᱚᱨᱢ 2 ᱨᱮᱞᱮ ᱟᱬᱜᱚ ᱞᱮᱱᱟ, ᱦᱮᱸ ᱥᱮ? ᱮᱭᱟ᱾ क्या फुटबॉल है? अंदर में बारिश हो गया। टेम्पो बोलता है कि टेम्पो भी खड़ा है। नहीं, नहीं, हम लोग का गाड़ी खड़ा है। ᱩᱱᱟᱹᱜ ᱥᱟᱺᱜᱤᱧ ᱠᱷᱚᱱ ᱞᱮ ᱡᱟᱨᱱᱤ ᱟᱠᱟᱫ ᱛᱚ ᱱᱚᱰᱮ ᱜᱟᱛᱮᱜ ᱟᱠᱚ᱾ ᱟᱨ ᱟᱯᱮ ᱱᱚᱣᱟ ᱠᱚᱨᱮᱱᱟᱜ ᱵᱷᱤᱰᱤᱭᱳ ᱧᱮᱞ ᱥᱟᱱᱟ ᱯᱮ, ᱯᱷᱮᱥᱵᱩᱠ ᱤᱧ ᱤᱱᱥᱴᱟᱜᱨᱟᱢ ᱨᱮ ᱧᱮᱞ ᱫᱟᱲᱮᱭᱟᱜᱼᱟ ᱯᱮ᱾ ᱢᱟ ᱪᱮᱫ ᱞᱟᱜᱟᱱ ᱪᱮᱫ ᱞᱮᱠᱟ? स्वागत होय ना। हम लोग के लिए पैसा भेजा है नाश्ता करने के लिए। हम लोग नाश्ता करने टाइम का था, हम लोग खाना ही खाएंगे। हाँ, हाँ। ᱟᱹᱰᱤ ᱥᱟᱨᱦᱟᱣ᱾ ᱟᱞᱮ ᱥᱮᱫ ᱠᱷᱚᱱ ᱟᱹᱰᱤ ᱜᱚᱲᱚ ᱥᱚᱯᱚᱦᱚᱫ ᱪᱟᱞᱟᱣ ᱫᱚᱠᱤᱱ ᱫᱟᱲᱮᱭᱟᱜᱼᱟ, ᱠᱤᱱᱛᱩ ᱦᱮᱡ ᱠᱟᱛᱮ ᱱᱚᱰᱮ ᱟᱞᱮ ᱥᱣᱟᱜᱚᱛ ᱠᱮᱫᱟ ᱠᱚ, ᱟᱹᱰᱤ ᱥᱟᱨᱦᱟᱣ᱾ सर तो उधर चले गए जो। ᱟᱨ ᱱᱤᱛᱚᱜ ᱫᱚ ᱫᱟᱠᱟ ᱞᱮ ᱡᱚᱢ ᱞᱮᱜᱮ, ᱟᱨ ᱩᱥᱠᱮ ᱵᱟᱫ ᱫᱤᱞᱞᱤ ᱞᱮ ᱥᱮᱱ ᱠᱮᱱ ᱫᱚ᱾ ᱨᱩᱣᱟᱹᱲᱟ᱾ ᱟᱨ ᱤᱧ ᱱᱤᱛᱚᱜ ᱚᱲᱟᱜ ᱥᱮᱴᱮᱨᱚᱜ ᱠᱟᱱᱟ᱾ ᱢᱟᱞᱟ ᱠᱚ ᱱᱚᱝᱠᱟ ᱜᱮ ᱥᱟᱵ ᱠᱟᱛᱮ ᱟᱹᱜᱩ ᱠᱮᱫ ᱟᱹᱧ ᱥᱮ᱾ ᱤᱧ ᱚᱴᱳ ᱨᱮ ᱫᱮᱡ ᱠᱟᱛᱮ ᱯᱷᱤᱨ ᱛᱮ ᱟᱬᱜᱚᱱᱟᱹᱧ ᱪᱷᱚᱠ ᱨᱮ ᱟᱨ ᱯᱟᱭᱫᱮᱞ ᱯᱟᱭᱫᱮᱞ ᱦᱤᱡᱩᱜ ᱠᱟᱱᱟ᱾ ᱮᱸᱰᱮ ᱠᱷᱚᱡ ᱫᱚ ᱪᱷᱚᱠ ᱠᱷᱚᱡ ᱫᱚ ᱠᱤᱴᱩ ᱴᱟᱝ ᱦᱩᱭᱩᱜᱼᱟ, ᱵᱮᱥᱤ ᱵᱟᱭ ᱡᱤᱞᱤᱧᱟ᱾ ᱥᱮᱴᱮᱨ ᱦᱩᱭᱱᱟᱹᱧ ᱟᱨ ᱠᱟᱹᱴᱤᱡ ᱨᱩᱢ ᱡᱷᱩᱢ ᱜᱮ ᱧᱮᱞᱚᱜ ᱠᱟᱱᱟ ᱥᱤᱛᱩᱝ ᱛᱮ᱾ ᱪᱚᱞᱚ, ᱟᱨ ᱛᱚᱵᱮ ᱱᱤᱛᱚᱜ ᱥᱮᱴᱮᱨ ᱞᱮᱱ ᱜᱮᱵᱚ ᱚᱲᱟᱜ᱾ ᱥᱮᱛᱟᱜ ᱚᱲᱟᱜ ᱨᱮ ᱥᱮᱴᱮᱨ ᱠᱟᱛᱮ ᱨᱚᱯᱚᱲ ᱦᱩᱭᱩᱜᱼᱟ ᱢᱤᱫ ᱵᱟᱨ ᱠᱟᱛᱷᱟ᱾ ᱱᱚᱰᱮ ᱠᱷᱚᱱ ᱟᱞᱮ ᱚᱲᱟᱜ ᱧᱮᱞᱚᱜ ᱠᱟᱱᱟ ᱱᱮᱛᱟᱨ᱾ ᱚᱠᱚᱭ ᱱᱤᱭᱟᱹ? ᱪᱮᱫ ᱠᱟᱱᱟ? ᱵᱮᱝᱜᱚ᱾ ᱪᱮᱫ ᱵᱮᱝᱜᱚ? ᱚᱱᱟ ᱵᱟᱨᱭᱟ ᱧᱟᱢ ᱠᱟᱛᱮ, ᱚᱱᱟ ᱞᱟᱹᱜᱤᱫ ᱮᱱᱟᱝ ᱥᱮᱛᱟᱜ ᱠᱷᱚᱱ ᱨᱚᱦᱚᱲ ᱠᱟᱜᱼᱟ, ᱵᱮᱝᱜᱚ, ᱵᱮᱝᱜᱚ᱾ ᱪᱤᱠᱟᱹᱭᱟᱠᱚ ᱚᱱᱟ ᱫᱚ? ᱟᱨ ᱥᱤᱯᱤ ᱠᱟᱛᱮ ᱠᱚ ᱡᱚᱢᱟ᱾ ᱨᱚᱠᱚᱢ, ᱤᱭᱟᱹ᱾ ᱵᱮᱝᱜᱚ᱾ ᱚᱱᱟ ᱦᱚᱯᱚᱱ ᱦᱚᱯᱚᱱ ᱜᱮ᱾ ᱱᱚᱰᱮ ᱤᱱᱟᱹᱜ ᱢᱟᱨᱟᱝ ᱵᱟᱠᱷᱟᱱ ᱱᱩᱱᱟᱹᱜ ᱢᱟᱨᱟᱝ ᱢᱟᱨᱟᱝ ᱦᱩᱭᱩᱜᱼᱟ᱾ ᱪᱤᱠᱟᱹᱭᱟᱢ ᱛᱟᱦᱞᱮ? हाँ, बेंगो लाने गए थे, प्लास्टिक। ᱟᱨ ᱪᱤᱠᱟᱹᱭᱟᱠᱚ ᱚᱱᱟ? ᱨᱟᱯᱟᱜ ᱠᱟᱛᱮ ᱠᱷᱟᱛᱮ हैं। ᱨᱟᱯᱟᱜ ᱠᱟᱛᱮ ᱠᱷᱟᱛᱮ ᱦᱮᱸ, ᱞᱟᱹᱭᱮᱫ ᱢᱟ, ᱨᱟᱯᱟᱜ ᱠᱟᱛᱮ᱾ ᱫᱟᱠᱟ ᱡᱚᱢ ᱠᱮᱫᱟᱢ ᱥᱮ ᱵᱟᱝ? हाँ, खा लिए, खा लिया। ᱛᱳᱢᱟᱨ 2ᱴᱟ ᱥᱟᱰᱮ ᱠᱟᱱᱟ᱾ ᱪᱮᱫ ᱩᱛᱩ ᱥᱟᱞᱟᱜ? आलू। ᱟᱹᱞᱩ ᱩᱛᱩ ᱥᱟᱞᱟᱜ᱾ ᱯᱞᱮᱴ ᱠᱚ ᱱᱚᱰᱮ ᱫᱚᱦᱚ ᱞᱟᱹᱜᱤᱫ᱾ ᱵᱩᱡᱷᱟᱹᱣᱮᱫ ᱛᱟᱦᱮᱸᱫ? ᱮᱠᱞᱟ ᱵᱩᱡᱷᱟᱹᱣᱮᱫ ᱥᱮ ᱵᱟᱝ? हाँ। ᱦᱮᱸ? नहीं। ᱵᱟᱝ ᱜᱮ? ᱤᱧ ᱚᱠᱟᱛᱤᱧ ᱪᱟᱞᱟᱣ ᱞᱮᱱᱟ? घूमने। ᱦᱮᱸ? घूमने। ᱜᱷᱩᱢᱱᱮ ᱪᱟᱞᱟᱣ ᱞᱮᱱᱟᱹᱧ᱾ ᱦᱟᱭ ᱛᱚᱵᱮ, ᱵᱟᱭ ᱵᱟᱭ᱾ ᱟᱨ ᱜᱟᱛᱮ ᱠᱚ, ᱥᱮᱴᱮᱨ ᱦᱩᱭᱱᱟ, 1 ᱜᱷᱚᱱᱴᱟ ᱜᱟᱱ ᱦᱩᱭᱱᱟ ᱥᱮ, ᱠᱚᱢ ᱥᱮ ᱠᱚᱢ 1:30 ᱵᱟᱡᱮ ᱞᱮᱠᱟ ᱯᱟᱞᱮ ᱥᱮᱴᱮᱨ ᱮᱱᱟ ᱥᱮ, ᱤᱱᱟᱹᱜ ᱜᱟᱱ ᱦᱩᱭᱱᱟ, 1:30 ᱜᱟᱱ ᱥᱟᱰᱮ ᱠᱟᱱ ᱜᱮ ᱛᱚ᱾ ᱟᱨ ᱦᱮᱡ ᱛᱚᱨᱟ ᱛᱷᱚᱲᱟ ᱥᱟ ᱨᱮᱥᱴ ᱧᱚᱜ ᱠᱮᱫᱟᱹᱧ ᱥᱮ, ᱥᱩᱴᱮᱨ ᱠᱚ ᱡᱷᱚᱞᱟ ᱠᱚ ᱫᱚᱦᱚ ᱯᱚᱨᱮ, ᱩᱥᱠᱮ ᱵᱟᱫ ᱤᱧ ᱦᱮᱡ ᱛᱚᱨᱟ ᱱᱚᱣᱟ ᱯᱟᱨᱥᱮᱞ ᱦᱮᱡ ᱟᱠᱟᱱᱟ, ᱱᱚᱜᱼᱚᱭ ᱛᱚᱨᱟ ᱧᱮᱞ ᱠᱮᱫᱟᱹᱧ ᱥᱮ, ᱚᱪᱚᱜ ᱦᱟᱛᱟᱲ ᱠᱟᱜ ᱢᱟ, ᱵᱟᱹᱧ ᱚᱪᱚᱜ ᱞᱮᱠᱟ ᱧᱮᱞ ᱞᱮᱱᱟ, ᱚᱪᱚᱜ ᱦᱟᱛᱟᱲ ᱠᱟᱜ ᱠᱚ᱾ ᱟᱨ ᱱᱚᱜᱼᱚᱭ ᱛᱚ ᱱᱚᱜᱼᱚ ᱱᱟ ᱦᱮᱡ ᱛᱚᱨᱟ ᱧᱮᱞ ᱯᱮ, ᱱᱚᱜᱼᱚ ᱱᱚᱝᱠᱟ ᱢᱮᱨᱩᱱ ᱠᱟᱞᱟᱨ ᱦᱟᱛᱟᱣ ᱠᱟᱱᱟ ᱰᱨᱮᱥ᱾ ᱱᱚᱝᱠᱟᱱᱟᱜ ᱵᱟᱨᱭᱟ ᱛᱤᱧ ᱦᱩᱭᱱᱟ᱾ ᱟᱨ ᱱᱚᱣᱟ ᱫᱚ ᱚᱱᱞᱟᱭᱤᱱ ᱛᱮ ᱚᱰᱟᱨ ᱞᱮᱫ ᱛᱟᱦᱮᱸᱫ᱾ ᱴᱷᱤᱠ ᱜᱮᱭᱟ, ᱱᱚᱣᱟ ᱯᱨᱟᱭᱤᱥ ᱛᱟᱦᱮᱸ ᱠᱟᱱᱟ 393 ᱥᱮ᱾ ᱛᱚ ᱪᱮᱛᱟᱱᱟᱜ ᱥᱩᱢᱩᱝ ᱜᱮ 500 ᱴᱟᱠᱟ ᱜᱟᱱ ᱦᱩᱭᱩᱜᱼᱟ, ᱞᱟᱛᱟᱨᱟᱜ ᱟᱨ ᱤᱭᱟᱹ ᱠᱚᱛᱮ, ᱫᱚᱯᱟᱴᱟ ᱠᱚᱛᱮ ᱛᱚ ᱥᱮᱢ ᱜᱮ ᱚᱱᱠᱟ ᱡᱟᱦᱟᱸ ᱞᱮᱠᱟ ᱛᱚ᱾ ᱟᱨ ᱢᱤᱫᱴᱤᱡ ᱠᱟᱛᱷᱟ ᱥᱮ, ᱫᱤᱞᱞᱤ ᱨᱮᱱᱟᱜ ᱡᱟᱦᱟᱸ ᱛᱤᱱᱟᱹᱜ ᱯᱨᱳᱜᱨᱟᱢ ᱨᱮᱱᱟᱜ ᱛᱟᱦᱮᱸ ᱠᱟᱱᱟ, ᱱᱚᱜᱼᱚ ᱱᱟ ᱥᱮ ᱨᱤᱞᱮᱴᱮᱰ ᱦᱮᱸ ᱥᱮ, ᱛᱚ ᱚᱱᱟ ᱫᱚ ᱱᱚᱣᱟ ᱤᱧᱟᱹᱜ ᱪᱮᱱᱮᱞ ᱨᱮᱫᱚ ᱱᱟᱦᱟᱜ ᱵᱟᱹᱧ ᱟᱯᱞᱳᱰᱟ᱾ ᱟᱯᱮ ᱚᱱᱟᱨᱮ ᱯᱷᱮᱥᱵᱩᱠ, ᱤᱱᱥᱴᱟᱜᱨᱟᱢ ᱨᱮ ᱟᱯᱮ ᱧᱮᱞ ᱫᱟᱲᱮᱭᱟᱜ ᱯᱮ ᱥᱮ ᱚᱱᱟᱨᱮ᱾ ᱟᱨ ᱵᱟᱲᱟᱭ ᱜᱮᱵᱚ ᱪᱮᱫ ᱪᱟᱞᱟᱣ ᱞᱮᱱᱟ ᱛᱟᱦᱮᱸ, ᱚᱱᱟ ᱫᱚ ᱦᱟᱸᱜ ᱥᱮ ᱚᱱᱟ ᱥᱮ ᱨᱤᱞᱮᱴᱮᱰ ᱛᱚ ᱦᱮᱸ ᱥᱮ ᱛᱷᱚᱲᱟ ᱥᱟ ᱦᱤᱱᱴᱥ ᱮᱢ ᱫᱟᱲᱮᱭᱟᱜ ᱥᱮ, ᱪᱤᱠᱟᱹ ᱮᱰᱵᱷᱮᱴᱟᱭᱤᱡᱽ ᱞᱮᱠᱟ ᱦᱚᱸ ᱚᱱᱟ ᱦᱤᱱᱴᱥ ᱛᱚ ᱱᱚᱣᱟ ᱞᱟᱹᱜᱤᱫ ᱪᱟᱞᱟᱜ ᱠᱟᱱᱟᱞᱮ, ᱪᱟᱞᱟᱜ ᱠᱟᱱᱟᱞᱮ, ᱤᱱᱟᱹᱜ ᱫᱚ ᱢᱮᱱ ᱫᱟᱲᱮᱭᱟᱜᱼᱟ, ᱠᱤᱱᱛᱩ ᱚᱱᱟ ᱥᱮ ᱨᱤᱞᱮᱴᱮᱰ ᱦᱚᱸ ᱟᱯᱞᱳᱰ ᱫᱚ ᱱᱚᱰᱮ ᱫᱚ ᱵᱟᱹᱧ ᱢᱮᱱ ᱫᱟᱲᱮᱭᱟᱜᱼᱟ᱾ ᱪᱤᱠᱟᱹᱛᱮ ᱯᱨᱳᱜᱨᱟᱢ, ᱡᱟᱦᱟᱸ ᱛᱤᱱᱟᱹᱜ ᱯᱨᱳᱜᱨᱟᱢ ᱨᱮᱱᱟᱜ ᱤᱭᱟᱹ ᱛᱟᱦᱮᱱᱟ, ᱡᱚᱛᱚ ᱦᱤᱱᱫᱤ ᱛᱮᱜᱮ ᱛᱟᱦᱮᱱᱟ, ᱦᱮᱸ ᱥᱮ, ᱚᱱᱟ ᱞᱟᱹᱜᱤᱫ᱾ ᱟᱨ ᱮᱠ ᱫᱚ ᱵᱟᱨ ᱫᱚ ᱱᱚᱣᱟ ᱨᱮᱦᱚᱸ ᱯᱟᱞᱮᱱ ᱤᱭᱟᱹ ᱟᱠᱟᱫ ᱜᱮ, ᱮᱰ ᱟᱠᱟᱫ ᱜᱮ, ᱛᱚ ᱚᱱᱟ ᱫᱚ ᱤᱧᱟᱹᱜ ᱵᱷᱩᱞ ᱛᱟᱦᱮᱸ ᱠᱟᱱᱟ᱾ ᱪᱤᱠᱟᱹᱛᱮ ᱱᱚᱣᱟ ᱤᱧ ᱢᱟᱲᱟᱝ ᱞᱮᱠᱟ ᱱᱚᱣᱟ ᱫᱚ ᱤᱧᱟᱹᱜ ᱢᱮᱠᱥᱤᱢᱟᱢ ᱥᱟᱱᱛᱟᱞᱤ ᱪᱮᱱᱮᱞ ᱠᱟᱱᱟ, ᱥᱟᱱᱛᱟᱲ ᱛᱮ ᱨᱚᱲ, ᱱᱚᱰᱮ ᱟᱵᱚᱣᱟᱜ ᱵᱷᱟᱥᱟ ᱛᱮ ᱨᱚᱲ, ᱚᱱᱟ ᱵᱷᱟᱥᱟ ᱛᱮᱜᱮ ᱱᱚᱰᱮ ᱫᱚ ᱨᱚᱲᱟᱹᱧ ᱥᱮ ᱟᱵᱚ ᱵᱷᱟᱥᱟ ᱛᱮᱜᱮ ᱡᱟᱦᱟᱸ ᱛᱤᱱᱟᱹᱜ ᱤᱧᱟᱹᱜ ᱵᱞᱚᱜ ᱛᱟᱦᱮᱱᱟ ᱡᱚᱛᱚ ᱟᱵᱚ ᱵᱷᱟᱥᱟ ᱛᱮ, ᱚᱱᱟ ᱵᱤᱪ ᱵᱤᱪ ᱨᱮ ᱛᱷᱚᱲᱟ ᱥᱟ ᱟᱹᱜᱩ ᱫᱟᱲᱮᱭᱟᱜ ᱟᱹᱧ ᱠᱟᱹᱴᱤᱡ ᱠᱟᱹᱴᱤᱡ ᱫᱚ, ᱠᱤᱱᱛᱩ ᱦᱮᱸ ᱥᱮ ᱡᱟᱦᱟᱸ ᱞᱮᱠᱟ ᱞᱚᱢᱵᱟ ᱛᱮ ᱩᱱᱟᱹᱜ ᱢᱮᱱ ᱠᱷᱟᱱ ᱫᱚ 10 ᱢᱤᱱᱤᱴ 15 ᱢᱤᱱᱤᱴ ᱨᱮᱱᱟᱜ ᱵᱷᱤᱰᱤᱭᱳ ᱛᱟᱦᱮᱱᱟ, ᱛᱚ ᱚᱱᱟ ᱫᱚ ᱱᱚᱰᱮ ᱵᱟᱹᱧ ᱮᱰ ᱫᱟᱲᱮᱭᱟᱜᱼᱟ᱾ ᱟᱨ ᱚᱱᱟ ᱥᱮ ᱨᱤᱞᱮᱴᱮᱰ ᱡᱟᱦᱟᱸ ᱛᱤᱱᱟᱹᱜ ᱤᱧᱟᱹᱜ ᱯᱨᱳᱜᱨᱟᱢ ᱥᱮ ᱨᱤᱞᱮᱴᱮᱰ ᱵᱞᱚᱜ ᱫᱚ ᱛᱟᱦᱮᱱᱟ, ᱛᱚ ᱚᱱᱟ ᱫᱚ ᱟᱯᱮ ᱤᱧᱟᱹᱜ ᱤᱱᱥᱴᱟᱜᱨᱟᱢ ᱨᱮ ᱧᱮᱞ ᱫᱟᱲᱮᱭᱟᱜ ᱯᱮ, ᱭᱟ ᱛᱚ ᱤᱧᱟᱹᱜ ᱯᱷᱮᱥᱵᱩᱠ ᱨᱮ ᱟᱯᱮ ᱚᱱᱟᱨᱮ ᱪᱮᱠ ᱫᱟᱲᱮᱭᱟᱜᱼᱟ ᱯᱮ ᱥᱮ ᱚᱸᱰᱮᱧ ᱯᱷᱚᱞᱳᱧ ᱯᱮ, ᱚᱸᱰᱮ ᱚᱱᱠᱟᱱᱟᱜ ᱵᱷᱤᱰᱤᱭᱳ ᱠᱚᱫᱚ ᱧᱟᱢ ᱫᱟᱲᱮᱭᱟᱜᱼᱟ ᱯᱮ᱾ ᱟᱨ ᱴᱷᱤᱠ ᱜᱮᱭᱟ, ᱟᱨ ᱦᱟᱸᱰᱮ ᱵᱟᱦᱟ ᱫᱚᱧ ᱟᱠᱟ ᱠᱟᱜᱼᱟ ᱛᱤᱥ ᱥᱮ ᱦᱚᱨᱚᱜ ᱞᱟᱞᱮᱭᱟ ᱠᱚ ᱚᱱᱟ, ᱛᱚ ᱚᱸᱰᱮᱧ ᱟᱠᱟ ᱠᱟᱱᱟ, ᱨᱚᱲ ᱟᱭ ᱤᱫᱤᱭᱟ ᱥᱮ ᱪᱤᱠᱟᱹᱭᱮᱱᱟ ᱚᱱᱟ ᱥᱮ ᱚᱱᱟ ᱠᱟᱹᱢᱤ ᱨᱮ ᱞᱟᱜᱟᱜᱼᱟ᱾ ᱢᱚᱡᱽ ᱜᱮ ᱟᱹᱰᱤ ᱨᱟᱹᱥᱠᱟᱹ ᱜᱮ ᱵᱩᱡᱷᱟᱹᱣ ᱠᱮᱫᱟᱹᱧ, ᱠᱤᱱᱛᱩ ᱡᱟᱨᱱᱤ ᱴᱷᱤᱠ ᱜᱮ ᱛᱟᱦᱮᱸ ᱠᱟᱱᱟ, ᱛᱷᱚᱲᱟ ᱠᱚᱥᱴᱚ ᱛᱟᱦᱮᱸ ᱠᱟᱱ ᱜᱮᱭᱟ ᱥᱮ᱾ ᱟᱨ ᱮᱠᱪᱩᱭᱮᱞᱤ ᱪᱤᱠᱟᱹᱭᱮᱱᱟ, ᱤᱱᱟᱹ ᱦᱤᱞᱳᱜ ᱥᱮ ᱡᱟᱦᱟᱸ ᱞᱮᱠᱟ ᱯᱨᱳᱜᱨᱟᱢ ᱪᱟᱵᱟᱭᱮᱱᱟ, ᱛᱚ ᱚᱱᱠᱟ ᱯᱩᱨᱟᱹ ᱡᱷᱚᱨ ᱡᱷᱚᱨ ᱫᱟᱜ ᱠᱮᱜᱼᱟᱭ ᱥᱮ ᱯᱩᱨᱟᱹ ᱞᱚᱥᱚᱫ, ᱚᱱᱟ ᱫᱚ ᱟᱨ ᱩᱥᱠᱮ ᱵᱟᱫ ᱵᱷᱤᱰᱤᱭᱳ ᱠᱚ ᱵᱟᱹᱧ ᱠᱚᱨᱟᱣ ᱫᱟᱲᱮᱭᱟᱫᱟ, ᱪᱤᱠᱟᱹᱛᱮ ᱯᱩᱨᱟᱹ ᱵᱮᱴᱨᱤ ᱪᱟᱵᱟ ᱩᱛᱟᱹᱨ ᱮᱱᱟ ᱥᱮ᱾ ᱟᱨ ᱱᱚᱝᱠᱟ ᱫᱟᱜ ᱥᱚᱨᱚ ᱥᱚᱯᱚᱨ ᱥᱮ, ᱩᱥᱠᱮ ᱵᱟᱫ ᱟᱨ ᱛᱷᱚᱲᱟ ᱡᱚᱠᱷᱚᱱ ᱟᱨ ᱯᱨᱳᱜᱨᱟᱢ ᱫᱩᱲᱩᱵ ᱠᱟᱱᱟ, ᱛᱷᱚᱲᱟ ᱠᱟᱹᱴᱤᱡ ᱠᱟᱹᱴᱤᱡ ᱧᱩᱨᱮᱫ ᱜᱮᱭᱟᱭ ᱦᱟᱞᱠᱟ ᱦᱟᱞᱠᱟ, ᱩᱥᱠᱮ ᱵᱟᱫ ᱡᱟᱦᱟᱸ ᱞᱮᱠᱟ ᱯᱨᱳᱜᱨᱟᱢ ᱪᱟᱵᱟᱭᱮᱱᱟ, ᱯᱩᱨᱟᱹ ᱥᱚᱠᱛᱚ ᱜᱚᱫ ᱠᱟᱱᱟ, ᱯᱩᱨᱟᱹ ᱡᱷᱚᱨᱚ ᱡᱷᱚᱨᱚ ᱞᱚᱦᱚᱫ᱾ ᱟᱨ ᱱᱤᱛᱚᱜ ᱛᱟᱠ ᱱᱚᱜᱼᱚᱭ ᱵᱮᱱᱟᱨ ᱠᱚ ᱟᱹᱜᱩ ᱟᱠᱟᱫ ᱜᱮ, ᱱᱚᱜᱼᱚᱭ ᱥᱮ ᱱᱚᱜᱼᱚᱭ ᱵᱮᱱᱟᱨ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱞᱚᱦᱚᱫ ᱜᱮᱭᱟ, ᱟᱨ ᱠᱤᱪᱷᱩ ᱜᱟᱱ ᱞᱩᱜᱽᱲᱤ ᱠᱚ ᱞᱚᱦᱚᱫ ᱜᱮᱭᱟ, ᱱᱚᱣᱟ ᱯᱩᱨᱟᱹ ᱞᱚᱦᱚᱫ ᱜᱮᱭᱟ᱾ ᱚᱱᱠᱟ ᱜᱮ ᱥᱟᱢᱵᱟᱣ ᱦᱩᱭ ᱞᱮᱱᱟ ᱛᱟᱦᱮᱸᱫ ᱵᱮᱜᱽ ᱨᱮ, ᱟᱨ ᱚᱱᱟ ᱠᱚ ᱛᱟᱥᱮ ᱦᱩᱭᱩᱜᱼᱟ᱾ ᱟᱨ ᱛᱮᱦᱮᱧ ᱫᱚ ᱱᱤᱛᱚᱜ ᱫᱚ ᱵᱟᱹᱧ ᱩᱢᱟ, ᱴᱟᱭᱤᱢ ᱳᱵᱷᱟᱨ ᱮᱱᱟ ᱥᱮ, ᱜᱟᱯᱟ ᱜᱮ ᱩᱢᱩᱜ ᱟᱹᱧ ᱥᱮ᱾ ᱟᱨ ᱧᱮᱞ ᱜᱮ ᱟᱨᱦᱚᱸ ᱵᱟᱥ ᱱᱚᱝᱠᱟ ᱜᱮ ᱥᱟᱯᱳᱨᱴ ᱤᱢᱟᱹᱧ ᱯᱮ ᱠᱟᱹᱴᱤᱡ ᱠᱟᱹᱴᱤᱡ ᱤᱧᱟᱹᱜ ᱵᱞᱚᱜ ᱵᱷᱤᱰᱤᱭᱳ ᱨᱮ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱫᱚ ᱱᱤᱝᱠᱟ ᱜᱮ ᱛᱟᱦᱮᱸ ᱠᱟᱱᱟ᱾ ᱱᱟᱯᱟᱭ ᱛᱮ ᱛᱟᱦᱮᱱ ᱯᱮ, ᱢᱚᱡᱽ ᱛᱮ ᱛᱟᱦᱮᱱ ᱯᱮ᱾ ᱟᱨ ᱥᱚᱢᱟᱡᱽ ᱨᱮ ᱡᱟᱦᱟᱸ ᱞᱮᱠᱟ, ᱡᱟᱦᱟᱸ ᱨᱮᱜᱮ ᱵᱚ ᱠᱟᱹᱢᱤ ᱠᱟᱱᱟ, ᱱᱚᱝᱠᱟ ᱜᱮ ᱡᱚᱛᱚ ᱦᱚᱲ ᱥᱟᱯᱳᱨᱴ ᱜᱚᱲᱚ ᱛᱟᱦᱮᱱ ᱢᱟ ᱛᱟᱵᱚᱱ᱾